ᱦᱚᱞᱟ ᱢᱟ ᱛᱟᱵᱚ ᱠᱟᱹᱢᱤ ᱠᱚᱨᱮ ᱪᱮᱫ ᱞᱮᱠᱟ ᱩᱛᱩ ᱠᱚᱞᱮ ᱦᱟᱹᱴᱤᱧ ᱵᱟᱲᱟ ᱠᱮᱜᱼᱟ, ᱚᱱᱟ ᱠᱚ ᱱᱟᱦᱟᱜ ᱤᱧ ᱧᱮᱞ ᱦᱚᱪᱚ ᱠᱮᱫ ᱵᱚᱱᱟ᱾ ᱟᱫᱚ ᱛᱮᱦᱮᱧ ᱪᱮᱫ ᱠᱚ ᱱᱟᱦᱟᱜ ᱞᱮ ᱠᱟᱹᱢᱤᱭᱟ, ᱪᱮᱫ ᱠᱚ ᱱᱟᱦᱟᱜ ᱞᱮ ᱪᱤᱠᱟᱹᱭᱟ, ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱧᱚᱜ ᱠᱟᱜᱼᱟ ᱟᱨ ᱠᱚᱢᱮᱱᱴ ᱨᱮ ᱯᱩᱨᱟᱹ ᱱᱤᱦᱟᱹᱛᱤ ᱵᱚ ᱚᱞᱟ᱾ ᱮᱱᱠᱷᱟᱱ ᱵᱟᱲᱟᱭ ᱫᱟᱲᱮᱭᱟᱜ ᱟᱹᱧ ᱡᱮ ᱵᱟᱝ ᱟᱯᱮ ᱠᱚᱯᱮ ᱧᱮᱞ ᱟᱨ ᱠᱩᱥᱤᱭᱟᱜ ᱠᱟᱱᱟ ᱯᱮ ᱢᱮᱱᱛᱮ ᱱᱟᱜ᱾ ᱟᱫᱚ ᱛᱮᱦᱮᱧ ᱪᱮᱫ ᱠᱚ ᱱᱟᱦᱟᱜ ᱞᱮ ᱧᱮᱞᱟ, ᱚᱱᱟ ᱠᱚᱜᱮ, ᱚᱱᱟ ᱵᱟᱨᱮ ᱛᱮᱜᱮ ᱱᱟᱦᱟᱜ ᱤᱧ ᱞᱟᱹᱭ ᱟᱵᱚᱱᱟ ᱟᱨ ᱱᱟᱦᱟᱜ ᱵᱚ ᱠᱟᱛᱷᱟᱜᱼᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱢᱟ ᱛᱚᱵᱮ ᱫᱮᱞᱟ ᱵᱚᱱ ᱧᱮᱞᱟᱵᱚᱱ ᱪᱮᱫ ᱠᱚᱞᱮ ᱪᱤᱠᱟᱹᱭᱮᱫᱼᱟ ᱢᱮᱱᱛᱮ ᱱᱟᱜ᱾ ᱦᱟᱞᱟᱝ ᱦᱩᱭ ᱠᱟᱱᱟ ᱥᱮ ᱵᱟᱝ? ᱦᱮᱸ? ᱦᱟᱞᱟᱝ ᱦᱩᱭ ᱠᱟᱱᱟ ᱥᱮ ᱵᱟᱝ? ᱚᱱᱟ ᱠᱚᱨᱮ ᱵᱟᱞᱟᱝ ᱦᱟᱞᱟᱝ ᱞᱮᱫᱟ, ᱥᱤᱢ ᱱᱟᱜ ᱠᱚ ᱡᱚᱢᱟ ᱵᱟᱹᱵᱩ᱾ ᱟᱢᱟᱜ ᱥᱟᱭᱠᱮᱞ ᱫᱚ ᱤᱭᱟᱹ ᱜᱮᱭᱟ, ᱯᱟᱢᱯ ᱠᱚᱢ ᱠᱟᱜ ᱥᱮ ᱵᱟᱝ? ᱟᱢ ᱮᱠᱞᱟ ᱫᱚᱢ ᱜᱟᱱᱚᱜ ᱜᱮᱭᱟ, ᱟᱢ ᱮᱠᱞᱟ ᱫᱚᱢ ᱜᱟᱱᱚᱜ ᱜᱮᱭᱟ᱾ ᱤᱱᱟᱹ ᱠᱷᱟᱱ ᱜᱮ ᱜᱟᱱᱚᱜᱼᱟ, ᱱᱤᱭᱟᱹ ᱠᱷᱟᱱ ᱜᱮ᱾ ᱜᱟᱯᱟ ᱞᱟᱝ ᱯᱟᱢᱯ᱾ ᱥᱠᱩᱞᱮᱢ ᱪᱟᱞᱟᱜᱼᱟ ᱥᱮ ᱵᱟᱝ? ᱵᱟᱠᱷᱟᱱ ᱥᱟᱭᱠᱮᱞ ᱵᱟᱹᱧ ᱥᱟᱵ ᱦᱚᱪᱚ ᱟᱢᱟ᱾ ᱪᱟᱞᱟᱜ ᱢᱮ ᱱᱟᱜ, ᱫᱤᱫᱤ ᱵᱟᱹᱪᱩᱜ ᱛᱟᱭᱟ, ᱤᱭᱟᱹ ᱠᱚ, ᱚᱱᱟ ᱵᱟᱹᱞᱴᱤᱱ ᱠᱚ ᱵᱟᱹᱪᱩᱜᱼᱟ᱾ ᱦᱮ, ᱟᱞᱚᱢ ᱫᱮᱡᱚᱜᱼᱟ᱾ ᱟᱞᱚᱢ ᱫᱮᱡᱚᱜᱼᱟ᱾ ᱧᱩᱨᱩᱜ ᱠᱷᱟᱱ᱾ ᱱᱚᱰᱮ ᱤᱭᱟᱹ ᱥᱟᱵ ᱧᱚᱜ ᱛᱟᱞᱟᱝ᱾ ᱦᱳᱭ᱾ ᱥᱮ ᱫᱮᱡ ᱧᱚᱜᱚᱜ᱾ ᱚᱠᱟᱨᱮ ᱪᱚᱢ ᱫᱮᱡ ᱠᱚᱜᱼᱟ? ᱞᱚᱜᱚᱱ ᱟᱬᱜᱚᱱ᱾ ᱦᱮᱸ, ᱵᱷᱮᱵᱮ, ᱠᱷᱮᱲᱚ ᱠᱟᱱᱟ ᱚᱸᱰᱮ᱾ ᱚᱸᱰᱮ ᱥᱟᱵ ᱢᱮ ᱥᱮ ᱟᱢᱮᱢ ᱚᱛᱟᱭᱟ? ᱟᱨ ᱡᱷᱟᱹᱞᱤ ᱠᱟᱱᱟ᱾ ᱛᱮ, ᱦᱚᱸ ᱞᱚᱜᱚᱱᱚᱜ ᱠᱟᱱᱟ, ᱟᱨ ᱵᱟᱹᱫᱽ ᱱᱟᱜ ᱤᱧ ᱪᱟᱞᱟᱜᱼᱟ᱾ ᱥᱚᱜ ᱥᱚᱜ ᱧᱚᱜ ᱞᱟᱝ ᱛᱟᱦᱮᱸ ᱠᱚᱜ᱾ ᱚᱠᱟ ᱞᱮᱠᱟ ᱪᱚ ᱱᱚᱣᱟ ᱞᱚᱜᱚᱱ ᱪᱟᱵᱟᱜ ᱠᱟᱱᱟ ᱢᱟᱲᱟᱝ ᱪᱟᱵᱟ᱾ ᱞᱮᱴ ᱠᱟᱱᱟ ᱯᱟᱞᱮᱱ᱾ ᱱᱚᱰᱮ ᱦᱟᱹᱥᱩᱧ ᱠᱟᱱ ᱫᱚ ᱱᱚᱣᱟ ᱚᱛᱟ ᱦᱚᱸ᱾ ᱦᱚᱞᱟ ᱞᱮ ᱜᱚᱜ ᱨᱟᱠᱟᱵ ᱠᱮᱜᱼᱟ, ᱮᱠᱫᱚᱢ ᱟᱹᱰᱤ ᱠᱚᱥᱴᱚᱧ ᱵᱩᱡᱷᱟᱹᱣ ᱠᱮᱜᱼᱟ᱾ ᱵᱟᱢ ᱢᱮᱛᱟᱣ ᱠᱟᱱᱟ, ᱤᱧ ᱫᱚ ᱵᱟᱹᱧ ᱜᱚᱜ ᱨᱟᱠᱟᱵ ᱫᱟᱲᱮᱭᱟᱜᱼᱟ᱾ ᱟᱨ ᱡᱚᱛᱚ ᱠᱚ ᱜᱚᱜ ᱮᱜᱼᱟ, ᱡᱚᱛᱚ ᱢᱤᱥᱛᱮ, ᱟᱨ ᱤᱧ ᱦᱟᱸᱜ ᱪᱮᱫ ᱞᱮᱠᱟ ᱵᱟᱹᱧ ᱜᱚᱜ᱾ ᱦᱮᱸ, ᱴᱷᱤᱠ ᱜᱮ᱾ ᱱᱟᱯᱟᱭ ᱠᱟᱜᱼᱟ᱾ ᱱᱚᱣᱟ ᱱᱟᱦᱟᱜ ᱛᱟᱵᱚᱱᱟ ᱜᱷᱟᱹᱨᱲᱤ ᱠᱷᱚᱱᱟᱜ ᱟᱬᱜᱚᱱ ᱯᱮ ᱧᱮᱞ ᱠᱮᱫ ᱫᱚ, ᱱᱚᱰᱮ ᱛᱚ ᱦᱩᱲᱩᱧ ᱨᱟᱠᱟᱵ ᱧᱚᱜ ᱠᱟᱫᱮᱭᱟ᱾ ᱟᱨ ᱱᱚᱜᱼᱚᱭ ᱥᱟᱭᱠᱮᱞ ᱱᱟᱦᱟᱜ ᱤᱧ ᱯᱟᱢᱯ ᱠᱮᱜᱼᱟ᱾ ᱱᱤᱛᱚᱜ ᱫᱚ ᱵᱟᱹᱫᱽ ᱤᱧ ᱪᱟᱞᱟᱣ ᱧᱚᱜᱚᱜᱼᱟ, ᱵᱟᱹᱫᱽ ᱠᱟᱹᱡ ᱤᱧ ᱧᱮᱞ ᱟᱹᱜᱩ ᱧᱚᱜᱟ᱾ ᱵᱟᱞᱮ ᱟᱹᱜᱩ ᱪᱟᱵᱟ ᱟᱠᱟᱜᱼᱟ, ᱢᱮᱱᱟᱜ ᱜᱮᱭᱟ ᱛᱟᱵᱚ ᱚᱱᱠᱟ ᱜᱮ᱾ ᱚᱱᱟ ᱚᱢᱚᱱᱚᱜ ᱠᱟᱱᱟ ᱥᱮ ᱱᱟᱦᱟᱜ ᱪᱮᱫ ᱞᱮᱠᱟ? ᱵᱚᱥᱛᱟ ᱢᱟ ᱟᱴᱮᱫ ᱟᱠᱚ᱾ ᱱᱚᱣᱟ ᱵᱚᱥᱛᱟ ᱨᱮ ᱩᱱᱠᱩ ᱢᱮᱨᱚᱢᱤᱧ ᱡᱟᱹᱯᱤᱫ ᱦᱚᱪᱚ ᱠᱚ ᱞᱟᱹᱜᱤᱫ ᱱᱤᱛᱚᱜ ᱥᱮᱛᱟᱜ᱾ ᱚᱱᱟ ᱵᱚᱥᱛᱟ ᱨᱮ ᱢᱮᱨᱚᱢ ᱡᱟᱹᱯᱤᱫ ᱯᱮ᱾ ᱱᱚᱰᱮ ᱟᱞᱚᱢ ᱫᱟᱜᱟ᱾ ᱡᱟᱹᱯᱤᱫ ᱯᱮ ᱢᱮᱨᱚᱢ ᱱᱤᱛᱚᱜ᱾ ᱢᱮᱨᱚᱢ ᱫᱚ ᱵᱟᱹᱧ ᱡᱟᱹᱯᱤᱫ ᱦᱚᱪᱚ ᱠᱚ ᱞᱟᱹᱜᱤᱫ᱾ ᱱᱚᱣᱟ ᱜᱷᱟᱥ ᱤᱧ ᱮᱢᱟ ᱠᱚ ᱞᱟᱹᱜᱤᱫ, ᱜᱷᱟᱥ᱾ ᱦᱚᱞᱟᱧ ᱤᱨ ᱛᱟᱨᱟ ᱧᱚᱜ ᱠᱚᱣᱟ, ᱛᱚ ᱦᱟᱯᱮᱧ ᱤᱫᱤ ᱧᱚᱜ ᱟᱠᱚᱣᱟ᱾ ᱡᱚᱢ ᱠᱷᱟᱱ ᱠᱚ ᱯᱟᱪᱮᱫ᱾ ᱡᱚᱢ ᱢᱮ ᱢᱮᱨᱚᱢ᱾ ᱵᱚᱥᱛᱟ ᱨᱮᱢᱟ ᱞᱮᱵᱮᱫ ᱮᱱ, ᱥᱟᱦᱟᱜ ᱢᱮ ᱦᱟᱱᱛᱮ᱾ ᱦᱟᱱᱛᱮ ᱱᱟ ᱥᱟᱦᱟᱜ ᱢᱮ᱾ ᱯᱚᱴᱚᱢ᱾ ᱜᱷᱟᱥ ᱤᱧ ᱟᱹᱜᱩ ᱧᱚᱜ ᱟᱠᱟᱫ ᱠᱚ ᱛᱟᱵᱚᱱᱟ ᱦᱚᱞᱟᱱᱚᱜ, ᱟᱫᱚ ᱛᱮᱦᱮᱧ ᱮᱢ ᱧᱚᱜ ᱟᱠᱚ ᱠᱟᱱᱟ ᱥᱮᱛᱟᱜ ᱥᱮᱛᱟᱜ᱾ ᱠᱚ ᱡᱚᱢ ᱵᱟᱲᱟ ᱠᱟᱛᱮ ᱟᱫᱚ ᱨᱟᱲᱟ ᱦᱩᱭᱩᱜᱼᱟ ᱱᱟᱦᱟᱜ᱾ ᱱᱚᱣᱟ ᱵᱟᱵᱚᱫ ᱛᱮ ᱫᱩᱥᱨᱟᱹᱧ ᱠᱚᱞ ᱟᱹᱜᱩᱭᱟ᱾ ᱛᱮᱦᱮᱧ ᱟᱹᱜᱩ ᱛᱚᱨᱟ ᱠᱚᱣᱟ᱾ ᱡᱚᱢᱮᱜᱼᱟ ᱥᱮ ᱠᱚ ᱵᱟᱝᱟ? ᱨᱟᱵᱟᱝ ᱠᱟᱱᱟ ᱥᱮ ᱛᱟᱵᱚ, ᱟᱫᱚ ᱱᱚᱜᱼᱚ ᱱᱚᱝᱠᱟᱧ ᱫᱟᱹᱲᱦᱤ ᱠᱟᱱᱟ᱾ ᱟᱹᱰᱤ ᱡᱳᱨ ᱨᱟᱵᱟᱝ ᱠᱟᱱᱟ ᱟᱞᱮ ᱥᱮᱫ ᱫᱚ᱾ ᱟᱨ ᱚᱠᱟ ᱠᱚ ᱥᱮᱱ ᱛᱟᱵᱚ ᱨᱟᱵᱟᱝ ᱠᱟᱱᱟ ᱥᱮ ᱵᱟᱝ, ᱱᱤᱦᱟᱹᱛ ᱯᱮ ᱞᱟᱹᱭᱟ᱾ ᱟᱨ ᱱᱤᱛᱚᱜ ᱫᱚ ᱱᱟᱦᱟᱜ ᱵᱟᱹᱫᱽ ᱥᱮᱫ ᱤᱧ ᱦᱮᱡ ᱟᱠᱟᱱᱟ᱾ ᱱᱚᱜᱼᱚ ᱱᱚᱰᱮ ᱱᱚᱣᱟ ᱦᱩᱲᱩ ᱠᱚᱧ ᱧᱮᱞ ᱵᱟᱲᱟ ᱤᱫᱤ ᱧᱚᱜᱟ᱾ ᱞᱟᱹᱭᱮᱫᱼᱟ ᱠᱚ ᱚᱠᱚᱭ ᱠᱚᱪᱚ ᱱᱚᱣᱟ ᱦᱩᱲᱩ ᱠᱚᱦᱚᱸ ᱮᱠᱫᱚᱢ ᱚᱢᱚᱱᱚᱜ ᱠᱟᱱᱟ᱾ ᱟᱫᱚ ᱱᱚᱣᱟ ᱟᱞᱮᱭᱟᱜ ᱚᱢᱚᱱ ᱠᱟᱱᱟ ᱪᱮ ᱵᱟᱝᱟ, ᱱᱚᱣᱟ ᱠᱚᱜᱮ ᱱᱟᱦᱟᱜ ᱛᱟᱵᱚᱧ ᱧᱮᱞ ᱵᱟᱲᱟ ᱧᱚᱜ ᱦᱚᱪᱚ ᱵᱚᱱᱟ ᱟᱨ ᱡᱚᱛᱚ ᱦᱚᱲ ᱛᱮᱜᱮ ᱵᱚᱱ ᱧᱮᱞᱟ᱾ ᱱᱚᱜᱼᱚ ᱱᱚᱝᱠᱟ᱾ ᱮ ᱵᱟᱵᱟ ᱨᱮ, ᱚᱱᱟ ᱞᱟᱛᱟᱨ ᱠᱚᱨᱮ ᱫᱟᱜ ᱠᱚ ᱪᱮᱧ ᱪᱟᱵᱟ ᱠᱮᱜᱼᱟ ᱥᱮ? ᱪᱮᱫ ᱧᱩᱨᱩᱜ ᱠᱟᱱᱟ? ᱚᱱᱟ ᱫᱚ ᱪᱮᱫ ᱞᱮᱠᱟ ᱚᱢᱚᱱᱚᱜ ᱠᱟᱱᱟ ᱥᱮ ᱯᱟᱪᱷᱮ? ᱯᱩᱸᱰᱟᱹ ᱜᱚᱫ ᱟᱠᱟᱱᱟ᱾ ᱱᱚᱣᱟ ᱠᱚ ᱛᱟᱵᱚᱧ ᱛᱟᱥᱮ ᱧᱚᱜᱟ᱾ ᱛᱟᱥᱮ ᱠᱟᱛᱮ ᱱᱟᱦᱟᱜ ᱤᱧ ᱧᱮᱞ ᱧᱚᱜ ᱦᱚᱪᱚ ᱵᱚᱱᱟ ᱛᱟᱵᱚ᱾ ᱠᱮᱢᱨᱟᱢᱮᱱ ᱚᱠᱚᱭ ᱦᱚᱸ ᱵᱟᱹᱪᱩᱜ ᱠᱚᱣᱟ᱾ ᱱᱤᱛᱚᱜ ᱫᱚ ᱦᱟᱸᱜ ᱛᱟᱵᱚ ᱱᱚᱜᱼᱚ ᱱᱚᱝᱠᱟ ᱱᱟᱦᱟᱜ ᱤᱧ ᱛᱟᱥᱮ ᱦᱩᱭ ᱜᱚᱫ ᱟᱠᱟᱫᱼᱟ ᱦᱟᱸᱜ, ᱱᱚᱝᱠᱟ ᱱᱤᱱᱟᱹᱜ ᱢᱟᱨᱟᱝ ᱛᱤᱧ ᱛᱟᱥᱮᱭᱟᱫᱼᱟ᱾ ᱱᱚᱣᱟ ᱠᱚ ᱛᱟᱵᱚ ᱯᱷᱩᱯᱩᱸᱰᱟᱹ ᱯᱷᱩᱯᱩᱸᱰᱟᱹᱜ ᱠᱟᱱᱟ ᱛᱟᱵᱚ᱾ ᱟᱫᱚ ᱱᱤᱛᱚᱜ ᱱᱟᱦᱟᱜ ᱟᱨ ᱪᱮᱫ ᱤᱧ ᱪᱤᱠᱟᱹᱭᱟ? ᱟᱨ ᱱᱤᱛᱚᱜ ᱫᱚ ᱥᱤᱫᱷᱟᱹ ᱚᱲᱟᱜ ᱩᱛᱟᱹᱨ ᱱᱟᱦᱟᱜ ᱤᱧ ᱪᱟᱞᱟᱜᱼᱟ᱾ ᱚᱲᱟᱜ ᱫᱚ ᱵᱟᱝᱟ, ᱩᱢ ᱛᱚᱨᱟᱜ ᱤᱧ ᱱᱚᱛᱮ ᱠᱷᱚᱱᱟᱜ ᱜᱮ᱾ ᱩᱢ ᱵᱟᱲᱟ ᱠᱟᱛᱮ ᱠᱟᱹᱢᱤ ᱱᱟᱦᱟᱜ ᱤᱧ ᱪᱟᱞᱟᱜᱼᱟ ᱛᱟᱵᱚ᱾ ᱟᱫᱚ ᱱᱚᱜᱼᱚ ᱱᱚᱝᱠᱟ ᱱᱟᱦᱟᱜ ᱤᱧ ᱫᱮᱠᱷᱟᱣ ᱵᱟᱲᱟ ᱟᱫ ᱵᱚᱱᱟ᱾ ᱮᱠᱫᱚᱢ ᱟᱹᱰᱤ ᱚᱵᱚᱥᱛᱟ ᱦᱮᱱᱟᱜ ᱛᱟᱵᱚ ᱱᱚᱣᱟ ᱡᱟᱹᱯᱩᱫ ᱨᱮ᱾ ᱟᱨ ᱪᱮᱫ ᱮᱢ ᱪᱤᱠᱟᱹᱭᱟ? ᱟᱨ ᱪᱟᱸᱫᱚ ᱵᱚᱸᱜᱟ ᱢᱟ ᱢᱮᱱ ᱵᱟᱭ ᱜᱟᱱᱚᱜᱼᱟ, ᱯᱷᱮᱰ ᱨᱮ ᱛᱟᱦᱮᱱ ᱥᱮᱫ ᱫᱚ ᱡᱟᱦᱟᱱᱟᱜ ᱮᱢ ᱢᱮᱛᱟᱭᱟ ᱡᱮ, "ᱢᱟ ᱟᱞᱚᱢ ᱫᱟᱜᱟ" ᱢᱮᱱᱛᱮ ᱱᱚ᱾ ᱟᱫᱚ ᱱᱚᱜᱼᱚ ᱱᱚᱝᱠᱟ ᱱᱟᱦᱟᱜ ᱤᱧ ᱞᱟᱹᱭ ᱵᱟᱲᱟ ᱟᱫ ᱵᱚᱱᱟ᱾ ᱱᱤᱛᱚᱜ ᱫᱚ ᱩᱢ ᱥᱤᱫᱷᱟᱹᱧ ᱪᱟᱞᱟᱜᱼᱟ᱾ ᱱᱟᱦᱟᱜ ᱛᱚ ᱱᱚᱰᱮ ᱯᱩᱠᱷᱨᱤ ᱠᱷᱚᱱᱤᱧ ᱦᱮᱡ ᱟᱠᱟᱱᱟ ᱱᱟᱦᱟᱜ᱾ ᱱᱚᱰᱮ ᱯᱩᱠᱷᱨᱤ ᱫᱚ, ᱱᱚᱰᱮ ᱜᱮ ᱱᱟᱦᱟᱜ ᱤᱧ ᱩᱢᱩᱜᱼᱟ ᱛᱚ᱾ ᱟᱫᱚ ᱚᱱᱛᱮ ᱨᱮ ᱠᱩᱲᱤ ᱠᱚᱠᱚ ᱩᱢᱩᱜ ᱠᱟᱱ ᱛᱟᱠᱚ, ᱯᱩᱨᱟᱹ ᱯᱷᱩᱞ ᱫᱚ ᱱᱟᱦᱟᱜ ᱵᱟᱹᱧ ᱫᱮᱠᱷᱟᱣ ᱟᱵᱚᱱ ᱠᱟᱱᱟ᱾ ᱱᱚᱰᱮ ᱱᱟᱦᱟᱜ ᱤᱧ ᱩᱢᱩᱜᱼᱟ᱾ ᱢᱤᱫᱴᱟᱝ ᱠᱚᱲᱟ ᱜᱤᱫᱽᱨᱟᱹ ᱩᱢᱩᱜ ᱠᱟᱱ, ᱚᱸᱰᱮ ᱱᱟᱦᱟᱜ ᱤᱧ ᱩᱢᱩᱜᱼᱟ᱾ ᱱᱤᱛᱚᱜ ᱫᱚ ᱰᱟᱹᱵᱽᱨᱟᱹᱜ ᱠᱷᱚᱱᱟᱜ ᱫᱚᱧ ᱦᱮᱡ ᱮᱱᱟ ᱱᱟᱦᱟᱜ᱾ ᱰᱟᱹᱵᱽᱨᱟᱹᱜ ᱫᱚ ᱵᱟᱝ, ᱩᱢᱩᱜ᱾ ᱦᱚᱸ, ᱰᱟᱹᱵᱽᱨᱟᱹᱜ ᱠᱚ, ᱩᱢᱩᱜ ᱠᱚ, ᱡᱟᱦᱟᱸᱭ ᱜᱮ ᱱᱟᱦᱟᱜ ᱚᱠᱟ ᱞᱮᱠᱟ ᱱᱟᱦᱟᱜ ᱯᱮ ᱵᱟᱲᱟᱭᱟ, ᱚᱠᱟ ᱞᱮᱠᱟ ᱱᱟᱦᱟᱜ ᱯᱮ ᱪᱮᱫ ᱟᱠᱟᱫ ᱛᱟᱵᱚ᱾ ᱟᱫᱚ ᱱᱚᱜᱼᱚ ᱱᱚᱝᱠᱟ ᱱᱟᱦᱟᱜ ᱚᱸᱰᱮ ᱠᱚᱧ ᱛᱟᱥᱮ ᱵᱟᱲᱟ ᱜᱚᱫ ᱠᱮᱜᱼᱟ ᱜᱟᱢᱪᱷᱟ ᱠᱚ᱾ ᱟᱫᱚ ᱱᱤᱛᱚᱜ ᱫᱚ ᱱᱟᱦᱟᱜ ᱫᱟᱠᱟ ᱡᱚᱢ ᱠᱟᱛᱮ ᱥᱤᱫᱷᱟᱹ ᱠᱟᱹᱢᱤ ᱩᱛᱟᱹᱨᱤᱧ ᱪᱟᱞᱟᱜᱼᱟ᱾ ᱦᱟᱸᱰᱮ ᱜᱮᱵᱚᱱ ᱧᱟᱯᱟᱢᱟ, ᱚᱠᱚᱭ ᱠᱚ ᱞᱮ ᱠᱟᱹᱢᱤ ᱠᱟᱱᱟ ᱟᱨ ᱪᱮᱫ ᱞᱮᱠᱟᱱ ᱩᱛᱩ ᱠᱚ ᱱᱟᱦᱟᱜ ᱞᱮ ᱟᱹᱜᱩᱭᱮᱫᱼᱟ᱾ ᱱᱤᱛᱚᱜ ᱩᱛᱟᱹᱨ ᱫᱟᱠᱟ ᱞᱮ ᱡᱚᱢᱮᱜᱼᱟ᱾ ᱢᱟᱱᱮ ᱛᱮᱦᱮᱧ ᱫᱚ ᱱᱟᱥᱮᱱᱟᱜ ᱰᱮᱨᱤ ᱧᱚᱜ ᱮᱱᱟ, ᱛᱤᱱᱟᱹᱜ ᱜᱟᱱ ᱪᱚᱝ ᱵᱟᱡᱟᱣ ᱮᱱᱟ, ᱛᱤᱱᱟᱹᱜ ᱜᱟᱱ ᱪᱚᱝ ᱵᱟᱡᱟᱣ ᱮᱱᱟ, ᱵᱟᱹᱧ ᱞᱟᱹᱭ ᱟᱯᱮᱭᱟ, ᱞᱟᱸᱫᱟ ᱞᱮᱭᱟ ᱯᱮ ᱱᱟᱦᱟᱜ ᱵᱟᱠᱷᱟᱱ᱾ ᱛᱮᱦᱮᱧᱟᱜ ᱩᱛᱩ ᱠᱚ ᱛᱟᱵᱚᱱ ᱧᱮᱞ ᱧᱚᱜ ᱯᱮ ᱱᱚᱜᱼᱚ ᱱᱚᱝᱠᱟ᱾ ᱱᱚᱜᱼᱚᱭ ᱱᱚᱣᱟ ᱫᱚ ᱟᱞᱮᱭᱟᱜ ᱩᱛᱩ, ᱪᱮᱫ ᱠᱚᱪᱚ ᱠᱚ ᱩᱛᱩ ᱟᱠᱟᱫ, ᱫᱟᱹᱞ ᱠᱚ, ᱟᱹᱲᱩ ᱠᱚ, ᱟᱨ ᱡᱟᱲᱟᱠ ᱥᱮ ᱪᱮᱫ ᱠᱚ᱾ ᱱᱚᱣᱟ ᱫᱚ ᱦᱟᱹᱴᱤᱧ ᱩᱛᱩ᱾ ᱱᱚᱝᱠᱟ ᱱᱩᱠᱤᱱ ᱵᱟᱱᱟᱨ ᱠᱟᱠᱟ ᱛᱟᱹᱠᱤᱱ ᱦᱟᱹᱴᱤᱧ ᱟᱠᱟᱫᱼᱟ᱾ ᱱᱩᱭ ᱛᱟᱨᱟ ᱢᱤᱫᱴᱟᱝ ᱠᱟᱠᱟ, ᱱᱩᱭ ᱛᱟᱨᱟ ᱢᱤᱫᱴᱟᱝ ᱠᱟᱠᱟ᱾ ᱡᱚᱛᱚ ᱠᱷᱚᱱᱟᱜ ᱫᱚ ᱟᱹᱲᱤᱥ ᱵᱩᱡᱷᱟᱹᱜ ᱠᱟᱱᱟ ᱜᱟᱯᱟ, ᱪᱮᱫᱟᱜ ᱥᱮ ᱟᱞᱮ ᱱᱚᱛᱮ ᱨᱮ ᱱᱟᱦᱟᱜ ᱫᱚᱝ ᱠᱚ ᱮᱱᱮᱡᱼᱟ᱾ ᱛᱤᱱ ᱞᱮ ᱪᱷᱩᱴᱤᱜᱼᱟ, ᱵᱟᱠᱷᱟᱱ ᱵᱟᱞᱮ ᱮᱱᱮᱡ ᱫᱟᱲᱮᱭᱟᱜᱼᱟ ᱱᱟᱦᱟᱜ᱾ ᱤᱧ ᱫᱚ ᱛᱚᱵᱮᱧ ᱪᱷᱩᱴᱤᱜᱼᱟ ᱱᱟᱦᱟᱜ᱾ ᱤᱧ ᱦᱚᱸ ᱛᱟᱦᱚᱞᱮᱧ ᱪᱷᱩᱴᱤ ᱜᱮᱭᱟ, ᱚᱱᱠᱟ ᱢᱚᱡᱟ ᱵᱟᱭ ᱵᱩᱡᱷᱟᱹᱜᱼᱟ ᱠᱟᱹᱢᱤ ᱡᱚᱴᱟᱣ ᱵᱟᱠᱷᱟᱱ ᱫᱚ᱾ ᱜᱟᱯᱟ ᱫᱚ ᱫᱚᱝ ᱮᱱᱮᱡ ᱞᱮ ᱪᱟᱞᱟᱜᱼᱟ, ᱱᱩᱠᱩ ᱟᱹᱛᱩ, ᱱᱩᱠᱩ᱾ ᱩᱱᱠᱤᱱ ᱠᱤᱱ ᱯᱟᱨᱚᱢᱮᱱ᱾ ᱟᱨ ᱩᱱᱠᱤᱱ ᱠᱤᱱ ᱯᱟᱨᱚᱢ, ᱩᱱᱠᱩ ᱟᱹᱛᱩ ᱱᱟᱦᱟᱜ ᱫᱚᱝ ᱮᱱᱮᱡ ᱱᱟᱦᱟᱜ ᱞᱮ ᱪᱟᱞᱟᱜᱼᱟ᱾ ᱟᱨ ᱚᱱᱟ ᱞᱟᱹᱜᱤᱫ ᱫᱚ ᱵᱟᱝᱟ ᱛᱟᱵᱚ, ᱢᱟᱱᱮ ᱜᱟᱯᱟ ᱫᱚ ᱱᱟᱦᱟᱜ ᱠᱟᱹᱢᱤ ᱥᱮᱫ ᱨᱮᱫᱚ ᱩᱛᱩ ᱠᱚᱫᱚ ᱱᱟᱦᱟᱜ ᱵᱟᱹᱧ ᱫᱮᱠᱷᱟᱣ ᱫᱟᱲᱮᱭᱟᱵᱚᱱᱟ᱾ ᱛᱚ ᱢᱤᱫᱴᱟᱝ ᱡᱤᱱᱤᱥ ᱦᱩᱭᱩᱜ ᱠᱟᱱᱟ, ᱢᱤᱫᱴᱟᱝ ᱵᱟᱹᱫᱽ ᱨᱮᱭᱟᱜ ᱦᱩᱲᱩ ᱵᱟᱹᱧ ᱟᱹᱜᱩ ᱪᱟᱵᱟ ᱟᱠᱟᱫᱼᱟ, ᱜᱚᱡᱟ ᱟᱠᱟᱱ ᱛᱟᱵᱚᱱ ᱱᱚᱣᱟ ᱤᱭᱟᱹ ᱨᱮ᱾ ᱟᱪᱪᱷᱟ, ᱴᱷᱤᱠ ᱜᱮᱭᱟ, ᱦᱟᱯᱮ ᱩᱛᱩ ᱠᱚ ᱛᱟᱵᱚᱧ ᱦᱟᱹᱴᱤᱧ ᱧᱚᱜ ᱞᱮᱜᱮ, ᱫᱟᱠᱟ ᱠᱚᱞᱮ ᱡᱚᱢᱟ, ᱨᱮᱸᱜᱮᱡ ᱠᱟᱱᱟ ᱟᱹᱰᱤ ᱡᱳᱨ, ᱢᱟᱱᱮ 2ᱴᱟ 3ᱴᱟ ᱱᱟᱦᱟᱜ ᱵᱟᱡᱟᱜ ᱠᱟᱱ ᱜᱮᱭᱟ᱾